ᱟᱜᱟᱨ ᱢᱟᱱ ᱞᱮᱛᱮ ᱜᱷᱩᱢᱟᱹᱜ ᱯᱟᱨᱯᱟᱥ ᱛᱮᱯᱮ ᱦᱤᱡᱩᱜ ᱠᱟᱱᱟ, ᱚᱱᱠᱟ ᱯᱟᱭᱥᱟ ᱞᱮᱠᱟᱛᱮ ᱦᱩᱭᱩᱜᱼᱟ᱾ ᱪᱮᱫᱟᱜ ᱥᱮ ᱥᱳ ᱜᱟᱭᱤᱥ, ᱱᱤᱛᱚᱜ ᱫᱚ ᱢᱚᱨᱱᱤᱝ ᱴᱟᱭᱤᱢ ᱠᱟᱱᱟ ᱟᱨ ᱱᱚᱣᱟ ᱴᱟᱭᱤᱢ ᱤᱧ ᱦᱮᱡ ᱠᱟᱱᱟ ᱱᱤᱛᱚᱜ ᱫᱚ ᱱᱚᱰᱮ ᱥᱚᱯ ᱨᱮ, ᱡᱟᱦᱟᱸ ᱫᱚ ᱥᱚᱵᱽᱡᱤ ᱣᱟᱜᱮᱨᱟ ᱠᱤᱨᱤᱧ ᱦᱩᱭ ᱠᱟᱱᱟ᱾ ᱧᱮᱞ ᱫᱟᱯᱮ, ᱢᱤᱫᱴᱮᱡ ᱥᱚᱯ ᱨᱮᱜᱮ ᱥᱟᱱᱟᱢᱟᱜ ᱥᱚᱵᱽᱡᱤ ᱣᱟᱜᱮᱨᱟ ᱧᱟᱢᱚᱜ ᱠᱟᱱᱟ ᱱᱚᱰᱮ᱾ ᱟᱨ ᱵᱟᱹᱠᱤ ᱢᱚᱨᱱᱤᱝ ᱴᱟᱭᱤᱢ ᱠᱟᱱᱟ ᱟᱨ ᱪᱟᱞᱟᱣ ᱦᱩᱭᱩᱜ ᱠᱟᱱᱟ᱾ ᱨᱳᱰ ᱨᱮᱱᱟᱜ ᱠᱚᱱᱰᱤᱥᱚᱱ ᱯᱮ ᱧᱮᱞ ᱫᱟᱲᱮᱭᱟᱜᱼᱟ ᱭᱟᱨ᱾ ᱮᱠᱪᱩᱭᱮᱞᱤ ᱱᱚᱰᱮ ᱥᱚᱵᱽᱡᱤ ᱨᱮᱱᱟᱜ ᱵᱟᱛ ᱦᱩᱭᱩᱜ ᱠᱟᱱᱟ ᱥᱮ, ᱛᱚ ᱥᱚᱵᱽᱡᱤ ᱵᱚᱦᱚᱛ ᱡᱟᱫᱟ ᱮᱠᱥᱯᱮᱱᱥᱤᱵᱷ ᱢᱮᱱᱟᱜᱼᱟ᱾ ᱟᱜᱟᱨ ᱱᱚᱰᱮ ᱯᱮ ᱦᱤᱡᱩᱜ ᱠᱟᱱᱟ, ᱟᱵᱚ ᱡᱷᱟᱲᱠᱷᱚᱸᱰ ᱨᱮ ᱡᱮ ᱠᱟᱹᱲᱣᱟᱹ ᱥᱩᱱᱩᱢ ᱭᱟᱱᱤ ᱥᱟᱨᱥᱚ ᱨᱮᱭᱟᱜ ᱛᱮᱞ ᱨᱮᱭᱟᱜ ᱫᱟᱢ ᱢᱮᱱᱟᱜᱼᱟ 200, ᱱᱚᱛᱮ ᱨᱤᱯᱷᱟᱭᱤᱱᱰ ᱨᱮᱭᱟᱜ 200 ᱢᱮᱱᱟᱜᱼᱟ, ᱡᱚᱵᱠᱤ ᱥᱟᱨᱥᱚ ᱛᱮᱞ ᱨᱮᱭᱟᱜ ᱫᱟᱢ ᱢᱮᱱᱟᱜᱼᱟ 400 ᱨᱩᱯᱤᱭᱟ᱾ ᱛᱚ 400 ᱨᱩᱯᱤᱭᱟ ᱠᱤᱞᱳ ᱱᱚᱛᱮ ᱢᱮᱱᱟᱜᱼᱟ᱾ ᱥᱟᱛᱷ ᱨᱮ ᱪᱟᱣᱟᱞ ᱟᱹᱰᱤ ᱮᱠᱥᱯᱮᱱᱥᱤᱵᱷ ᱫᱚ ᱵᱟᱹᱱᱩᱜᱼᱟ, ᱪᱟᱣᱟᱞ ᱫᱚ, ᱪᱟᱣᱟᱞ ᱵᱚᱦᱚᱛ ᱥᱚᱥᱛᱟ ᱢᱮᱱᱟᱜᱼᱟ᱾ ᱪᱟᱣᱟᱞ ᱫᱚ ᱟᱯᱮ ᱯᱮ ᱧᱟᱢᱟ ᱣᱟᱦᱤ ᱞᱟᱜᱽᱵᱷᱟᱜᱽ ᱨᱮ 12 ᱨᱩᱯᱤᱭᱟ ᱯᱟᱨ ᱠᱮᱡᱤ, ᱢᱚᱛᱞᱚᱵ 12 ᱴᱟᱠᱟ ᱠᱤᱞᱳ ᱪᱟᱣᱟᱞ ᱢᱮᱱᱟᱜᱼᱟ᱾ ᱟᱨ ᱱᱚᱛᱮ ᱡᱟᱦᱟᱸ ᱟᱵᱚ ᱥᱮᱫ ᱪᱟᱣᱟᱞ ᱢᱮᱱᱟᱜᱼᱟ 30-40 ᱴᱟᱠᱟ, ᱱᱚᱛᱮ ᱪᱟᱣᱟᱞ ᱨᱮᱱᱟᱜ ᱫᱟᱢ ᱢᱮᱱᱟᱜᱼᱟ 12 ᱴᱟᱠᱟ᱾ ᱥᱟᱛᱷ ᱨᱮ ᱟᱞᱩ ᱱᱚᱛᱮ ᱟᱵᱚ ᱥᱮᱫ ᱢᱮᱱᱟᱜᱼᱟ 25 ᱴᱟᱠᱟ, ᱱᱚᱛᱮ ᱢᱮᱱᱟᱜᱼᱟ 50 ᱴᱟᱠᱟ᱾ ᱢᱚᱛᱞᱚᱵ ᱭᱟᱨ ᱛᱤᱱᱟᱹᱜ ᱮᱠᱥᱯᱮᱱᱥᱤᱵᱷ ᱢᱮᱱᱟᱜᱼᱟ, ᱱᱚᱛᱮ ᱛᱟᱦᱮᱱ ᱛᱤᱱᱟᱹᱜ ᱢᱩᱥᱠᱤᱞ ᱢᱮᱱᱟᱜᱼᱟ᱾ ᱢᱚᱛᱞᱚᱵ ᱟᱜᱟᱨ ᱪᱷᱳᱴᱟ ᱢᱳᱴᱟ ᱯᱚᱭᱥᱟ ᱞᱮ ᱠᱟᱛᱮ ᱯᱮ ᱦᱤᱡᱩᱜ ᱠᱷᱟᱱ, ᱛᱷᱚᱲᱟ ᱢᱚᱲᱟ ᱯᱚᱭᱥᱟ ᱞᱮ ᱠᱟᱛᱮ ᱯᱮ ᱦᱤᱡᱩᱜ ᱠᱷᱟᱱ ᱭᱟᱨ ᱮᱠᱫᱚᱢ ᱵᱚᱦᱚᱛ ᱢᱩᱥᱠᱤᱞ ᱱᱚᱛᱮ ᱥᱟᱨᱵᱷᱟᱭᱤᱵᱷ ᱢᱮᱱᱟᱜᱼᱟ᱾ ᱪᱮᱫᱟᱜ ᱥᱮ ᱦᱟᱨ ᱪᱤᱡᱽ ᱢᱟᱦᱸᱜᱟ ᱢᱮᱱᱟᱜᱼᱟ᱾ ᱟᱵᱚ ᱥᱮᱫ ᱯᱷᱳᱴᱳ ᱣᱟᱜᱮᱨᱟ, ᱰᱚᱠᱩᱢᱮᱱᱴᱥ ᱣᱟᱜᱮᱨᱟ, ᱡᱮᱨᱚᱠᱥ ᱣᱟᱜᱮᱨᱟ ᱛᱤᱱᱟᱹᱜ ᱢᱮᱱᱟᱜᱼᱟ, ᱱᱚᱛᱮ ᱢᱮᱱᱟᱜᱼᱟ ᱠᱚᱢ ᱥᱮ ᱠᱚᱢ ᱯᱟᱨ ᱰᱚᱠᱩᱢᱮᱱᱴᱥ 10 ᱨᱩᱯᱤᱭᱟ ᱞᱟᱜᱟᱜ ᱠᱟᱱᱟ᱾ ᱚᱱᱟ ᱣᱟᱡᱟᱦ ᱛᱮ ᱮᱠᱥᱯᱮᱱᱥᱤᱵᱷ ᱢᱮᱱᱟᱜᱼᱟ᱾ ᱵᱟᱹᱠᱤ ᱱᱚᱛᱮ ᱵᱟᱥ ᱨᱮᱭᱟᱜ ᱡᱮ ᱵᱷᱟᱲᱟ ᱢᱮᱱᱟᱜᱼᱟ ᱥᱮ ᱵᱚᱦᱚᱛ ᱠᱚᱢ ᱢᱮᱱᱟᱜᱼᱟ ᱵᱟᱥ ᱨᱮᱭᱟᱜ ᱵᱷᱟᱲᱟ᱾ ᱣᱟᱯᱟᱥ ᱛᱮ ᱪᱟᱞᱟᱣ ᱦᱩᱭᱩᱜ ᱠᱟᱱᱟ ᱟᱨ ᱡᱮᱭᱥᱮᱧ ᱞᱟᱹᱭᱟᱫ ᱯᱮ ᱛᱤᱱᱟᱹᱜ ᱮᱠᱥᱯᱮᱱᱥᱤᱵᱷ ᱢᱮᱱᱟᱜᱼᱟ᱾ ᱛᱚ ᱡᱟᱵ ᱵᱷᱤ ᱛᱟᱢᱤᱞᱱᱟᱰᱩ ᱯᱮ ᱦᱤᱡᱩᱜᱼᱟ, ᱛᱷᱚᱲᱟ ᱜᱟᱱ ᱟᱜᱟᱨ ᱢᱟᱱ ᱞᱮᱛᱮ ᱜᱷᱩᱢᱟᱹᱜ ᱯᱟᱨᱯᱟᱥ ᱛᱮᱯᱮ ᱦᱤᱡᱩᱜ ᱠᱟᱱᱟ, ᱚᱱᱠᱟ ᱯᱚᱭᱥᱟ ᱞᱮ ᱠᱟᱛᱮ ᱯᱮ ᱦᱤᱡᱩᱜᱼᱟ᱾ ᱪᱮᱫᱟᱜ ᱥᱮ ᱭᱟᱨ ᱵᱚᱦᱚᱛ ᱮᱠᱥᱯᱮᱱᱥᱤᱵᱷ ᱥᱤᱴᱤ ᱠᱟᱱᱟ ᱟᱨ ᱵᱚᱦᱚᱛ ᱡᱟᱫᱟ ᱢᱚᱛᱞᱚᱵ ᱱᱚᱰᱮ ᱯᱚᱭᱥᱟ ᱞᱟᱜᱟᱜ ᱠᱟᱱᱟ᱾ ᱟᱨ ᱱᱚᱛᱮ ᱟᱜᱟᱨ ᱦᱳᱴᱮᱞ ᱨᱮᱯᱮ ᱫᱟᱠᱟ ᱯᱮ ᱡᱚᱢ ᱢᱮᱱᱠᱷᱟᱱ ᱫᱚ ᱚᱱᱟ ᱠᱮᱞᱟ ᱥᱟᱠᱟᱢ ᱨᱮ ᱫᱟᱠᱟ ᱠᱚ ᱮᱢᱚᱜ ᱛᱟᱦᱮᱱᱟ᱾ ᱵᱟᱹᱠᱤ ᱟᱨ ᱱᱚᱛᱮᱱᱟᱜ ᱱᱟᱢᱵᱟᱨ ᱡᱮ ᱱᱚᱛᱮᱱᱟᱜ ᱜᱟᱹᱰᱤ ᱨᱮᱭᱟᱜ ᱱᱟᱢᱵᱟᱨ ᱛᱟᱦᱮᱱ ᱠᱟᱱᱟ, ᱚᱱᱟ ᱫᱚ TN ᱚᱞᱚᱜ ᱛᱟᱦᱮᱱᱟ᱾ ᱡᱮᱭᱥᱮ ᱟᱵᱚ ᱫᱚ JS ᱚᱞᱚᱜ ᱥᱮ, ᱱᱚᱛᱮ ᱫᱚ TN ᱚᱞᱚᱜ ᱠᱟᱱᱟ᱾ ᱛᱚ ᱫᱮᱞᱟ ᱟᱨᱦᱚᱸ ᱪᱟᱞᱟᱣ ᱠᱟᱛᱮ ᱟᱭᱢᱟ ᱜᱟᱱ ᱤᱱᱯᱷᱚᱨᱢᱮᱥᱚᱱ ᱤᱧ ᱮᱢᱟ ᱯᱮᱭᱟ ᱦᱟᱸᱜ᱾ ᱤᱧᱟᱹᱜ ᱪᱮᱱᱮᱞ ᱨᱮᱜᱮ ᱛᱟᱦᱮᱱ ᱯᱮ ᱟᱨ ᱱᱚᱣᱟ ᱛᱟᱢᱤᱞᱱᱟᱰᱩ ᱨᱮᱱᱟᱜ ᱵᱞᱚᱜ ᱥᱤᱨᱤᱡᱽ ᱯᱩᱨᱟᱹ ᱠᱟ ᱯᱩᱨᱟᱹ ᱯᱷᱚᱞᱳᱭᱤᱝ ᱯᱮ, ᱛᱟᱠᱤ ᱥᱟᱱᱟᱢ ᱪᱤᱡᱽ ᱱᱚᱰᱮ ᱤᱱᱯᱷᱚᱨᱢᱮᱥᱚᱱ ᱟᱯᱮ ᱴᱷᱮᱱ ᱵᱟᱲᱟᱭ ᱠᱟᱜᱼᱟ᱾ ᱟᱨ ᱯᱩᱨᱟᱹ ᱠᱤ ᱯᱩᱨᱟᱹ ᱨᱳᱰ ᱨᱮ ᱟᱨ ᱯᱩᱨᱟᱹ ᱚᱴᱳ ᱵᱟᱹᱧ ᱧᱮᱞ ᱟᱠᱟᱫ ᱢᱤᱫᱴᱮᱱ ᱦᱚᱸ, ᱡᱚᱛᱚ ᱚᱴᱳ ᱜᱮ ᱵᱟᱝ ᱪᱟᱞᱟᱜ ᱠᱟᱱᱟ ᱱᱚᱰᱮ᱾ ᱠᱷᱟᱹᱞᱤ ᱚᱱᱟ ᱥᱚᱨᱠᱟᱨᱤ ᱵᱟᱥ ᱢᱮᱱᱟᱜᱼᱟ, ᱵᱟᱹᱠᱤ ᱚᱴᱳ ᱠᱚᱫᱚ ᱧᱮᱞ ᱜᱮ ᱵᱟᱝ ᱧᱮᱞᱚᱜ ᱠᱟᱱᱟ᱾ ᱱᱤᱱ ᱢᱟᱨᱟᱝ ᱨᱳᱰ ᱨᱮ ᱯᱩᱨᱟᱹ ᱠᱤ ᱯᱩᱨᱟᱹ ᱚᱴᱳ, ᱚᱱᱟᱛᱮ ᱯᱩᱨᱟᱹ ᱠᱤ ᱯᱩᱨᱟᱹ ᱚᱴᱳ ᱫᱚ ᱧᱮᱞ ᱜᱮ ᱵᱟᱝ ᱧᱮᱞᱚᱜ ᱠᱟᱱᱟ᱾ ᱢᱤᱫᱴᱮᱡ ᱚᱴᱳ ᱦᱚᱸ ᱵᱟᱹᱧ ᱧᱮᱞ ᱧᱟᱢ ᱟᱠᱟᱫ ᱱᱤᱱ ᱦᱟᱹᱵᱤᱡ ᱛᱮ᱾ ᱛᱚ ᱯᱩᱨᱟᱹ ᱞᱟᱹᱭᱟᱠᱚ ᱚᱴᱳ ᱨᱮᱱᱟᱜ ᱮᱠᱥᱯᱮᱱᱥᱤᱵᱷ, ᱭᱟᱱᱤ ᱠᱷᱚᱨᱪᱟ ᱵᱚᱦᱩᱛ ᱡᱟᱫᱟ ᱢᱮᱱᱟᱜᱼᱟ᱾ ᱚᱴᱳ ᱛᱮ ᱟᱜᱟᱨᱮᱢ ᱦᱮᱡ ᱮᱱᱟ ᱢᱮᱱᱠᱷᱟᱱ ᱵᱚᱦᱩᱛ ᱡᱟᱫᱟ ᱠᱷᱚᱨᱪ ᱯᱟᱲᱟᱜ ᱠᱟᱱᱟ᱾ ᱛᱚ ᱚᱱᱟ ᱠᱚ ᱫᱤᱠᱠᱟᱛ ᱢᱮᱱᱟᱜᱼᱟ, ᱟᱨ ᱵᱟᱹᱠᱤ ᱫᱚ ᱪᱮᱫ ᱚᱱᱠᱟ ᱤᱥᱩ ᱵᱟᱹᱱᱩᱜᱼᱟ᱾ ᱛᱚ ᱭᱟᱨ ᱫᱮᱞᱟ ᱟᱨᱦᱚᱸ ᱞᱟᱦᱟ ᱥᱮᱱᱟᱜ ᱵᱞᱚᱜ ᱨᱮ ᱠᱚᱱᱴᱤᱱᱤᱭᱩ ᱛᱟᱦᱮᱱ ᱯᱮ, ᱱᱚᱝᱠᱟ ᱜᱮ ᱯᱩᱨᱟᱹ ᱛᱟᱢᱤᱞᱱᱟᱰᱩ ᱨᱮᱱᱟᱜ ᱡᱚᱛᱚ ᱤᱱᱯᱷᱚᱨᱢᱮᱥᱚᱱ ᱤᱧ ᱮᱢᱟ ᱯᱮᱭᱟ᱾ ᱞᱮᱠᱤᱱ ᱯᱷᱤᱞᱦᱟᱞ ᱞᱟᱦᱟ ᱥᱮᱫ ᱵᱚᱱ ᱪᱟᱞᱟᱣ ᱞᱮᱱ ᱜᱮ ᱟᱨ ᱥᱟᱱᱟᱢ ᱡᱟᱱᱠᱟᱨᱤ ᱵᱚᱱ ᱯᱨᱟᱯᱛᱟ᱾